ᱚᱠᱟᱛᱮ ᱤᱧ ᱫᱚ ᱱᱚᱝᱠᱟ ᱫᱚᱯᱮ ᱤᱫᱤᱧ ᱠᱟᱱᱟ ᱢᱟᱥᱮ? ᱚᱠᱟ ᱛᱮᱯᱮ ᱤᱫᱤᱧ ᱠᱟᱱᱟ ᱱᱚᱝᱠᱟ? ᱢᱮᱱᱫᱚ ᱤᱧ ᱡᱮᱢᱚᱱ ᱢᱤᱫ ᱦᱚᱲᱤᱧ ᱜᱚᱡ ᱠᱟᱫᱮᱭᱟ, ᱯᱩᱞᱤᱥ ᱥᱴᱮᱥᱚᱱ ᱯᱮ ᱤᱫᱤᱧ ᱠᱟᱱᱟ, ᱚᱱᱠᱟ ᱫᱚ ᱯᱩᱞᱤᱥ ᱥᱴᱮᱥᱚᱱ ᱠᱚᱫᱚ ᱵᱟᱝ᱾ ᱟᱫᱚ? ᱟᱢ ᱫᱚ ᱢᱟᱛᱠᱚᱢ ᱥᱴᱮᱥᱚᱱ ᱞᱮ ᱤᱫᱤᱭᱮᱫ ᱢᱮᱭᱟ᱾ ᱢᱟᱛᱠᱚᱢ ᱥᱴᱮᱥᱚᱱ? ᱚᱱᱟ ᱢᱟᱛᱠᱚᱢ ᱵᱩᱴᱟᱹ ᱥᱴᱮᱥᱚᱱ ᱞᱮ ᱤᱫᱤᱭᱮᱫ ᱢᱮᱭᱟ᱾ ᱪᱮᱫ ᱠᱷᱟᱹᱛᱤᱨ? ᱥᱚᱲᱟ, ᱤᱱᱟᱹ ᱦᱤᱞᱳᱜ ᱢᱟ ᱢᱤᱥᱤᱨᱟᱧ ᱢᱟᱢ ᱤᱫᱤ ᱠᱮᱫᱮᱭᱟ ᱦᱟᱱᱟ ᱞᱟᱴᱟ ᱜᱟᱡᱟᱲ ᱥᱮᱱ, ᱠᱟᱹᱡᱩ ᱞᱟᱴᱟ ᱨᱮ ᱩᱱᱟᱹᱜ ᱜᱷᱟᱹᱲᱤᱡ ᱮᱢ ᱫᱚᱦᱚ ᱠᱮᱫᱮᱭᱟ, ᱟᱨ ᱢᱟᱛᱠᱚᱢ ᱢᱟ ᱵᱟᱢ ᱦᱟᱞᱟᱝ ᱦᱚᱪᱚ ᱟᱫᱮᱭᱟ᱾ ᱥᱚᱲᱟ, ᱛᱮᱦᱮᱧ ᱫᱚ ᱪᱚᱞᱚ᱾ ᱚᱱᱟ ᱫᱚ ᱵᱮᱠᱟᱨ ᱮᱱ ᱛᱟᱯᱮᱭᱟ ᱵᱟᱝ? ᱵᱮᱠᱟᱨ ᱮᱱᱟ ᱢᱟᱱᱮ ᱚᱱᱟ ᱫᱚ ᱪᱟᱵᱟᱭᱮᱱᱟ᱾ ᱪᱟᱵᱟᱭᱮᱱᱟ᱾ ᱨᱚᱦᱚᱲ ᱠᱟᱛᱮ ᱚᱱᱟ ᱫᱚ ᱰᱟᱹᱝᱨᱤ ᱢᱮᱨᱚᱢ ᱠᱚ ᱦᱟᱞᱟᱝ ᱠᱮᱫᱟ᱾ ᱡᱚᱢ ᱪᱟᱵᱟ ᱠᱮᱫᱟ᱾ ᱟᱫᱚ ᱛᱮᱦᱮᱧ ᱠᱚᱫᱚ ᱵᱟᱞᱮ ᱯᱩᱪᱩᱡ ᱢᱮᱭᱟ᱾ ᱛᱮᱦᱮᱧ ᱫᱚᱯᱮ ᱦᱟᱞᱟᱝ ᱦᱚᱪᱚᱧᱟ᱾ ᱛᱮᱦᱮᱧ ᱫᱚᱞᱮ ᱦᱟᱞᱟᱝ ᱦᱚᱪᱚ ᱢᱮᱭᱟ, ᱡᱚᱛᱚ ᱞᱮ ᱦᱟᱞᱟᱝ ᱪᱟᱵᱟ ᱦᱚᱪᱚ ᱢᱮᱭᱟ᱾ ᱟᱯᱮᱭᱟᱜ ᱫᱚ ᱛᱤ ᱠᱚ ᱵᱟᱹᱱᱩᱜ ᱛᱮ? ᱛᱤ ᱢᱮᱱᱟᱜ ᱜᱮᱭᱟ᱾ ᱟᱫᱚ ᱟᱯᱮ ᱵᱟᱯᱮ ᱦᱟᱞᱟᱝᱮᱫᱼᱟ? ᱟᱞᱮ ᱞᱮ ᱦᱟᱞᱟᱝᱟ, ᱟᱢ ᱤᱱᱟᱹ ᱦᱤᱞᱳᱜ ᱮᱢ ᱵᱮᱠᱟᱨ ᱟᱠᱟᱫ ᱛᱟᱞᱮᱭᱟ, ᱚᱱᱟ ᱨᱮᱱᱟᱜ ᱵᱟᱫᱞᱟ ᱛᱮᱦᱮᱧ ᱞᱮ ᱦᱟᱛᱟᱣᱟ᱾ ᱥᱚᱲᱟ᱾ ᱟᱯᱮ, ᱪᱟᱞᱟᱜ, ᱪᱟᱞᱟᱜ ᱠᱟᱱᱟ᱾ ᱪᱟᱞᱟᱜ, ᱪᱟᱞᱟᱜ, ᱥᱚᱲᱟ᱾ ᱭᱟ, ᱠᱟᱰᱟ ᱰᱟᱝᱨᱤ ᱞᱮᱠᱟ ᱯᱮ ᱫᱟᱞᱤᱧ ᱠᱟᱱ ᱫᱚ᱾ ᱭᱟ, ᱢᱟᱛᱠᱚᱢ ᱦᱟᱞᱟᱝ ᱯᱮ ᱟᱹᱜᱩ ᱠᱤᱫᱤᱧᱟ ᱥᱮ ᱫᱟᱨᱮ ᱴᱷᱮᱞᱟᱣ ᱞᱟᱹᱣᱴᱟᱹᱣ ᱯᱮ ᱟᱹᱜᱩ ᱠᱤᱫᱤᱧᱟ? ᱫᱟᱨᱮ ᱴᱷᱮᱞᱟᱣ ᱞᱟᱹᱣᱴᱟᱹᱣ? ᱱᱚᱣᱟ ᱢᱟᱛᱠᱚᱢ ᱡᱟᱦᱟᱸ ᱛᱤᱱᱟᱹᱜ ᱱᱚᱣᱟ ᱫᱟᱨᱮ ᱵᱩᱴᱟᱹ ᱨᱮ ᱧᱩᱨ ᱟᱠᱟᱱ ᱫᱚ, ᱱᱚᱣᱟ ᱡᱚᱛᱚ ᱟᱢ ᱦᱟᱞᱟᱝ ᱪᱟᱵᱟ ᱦᱩᱭᱩᱜᱼᱟ᱾ ᱟᱯᱮ ᱚᱱᱠᱟ ᱫᱚ ᱵᱟᱹᱧ ᱧᱮᱞ ᱧᱟᱢ ᱫᱚ᱾ ᱪᱮᱫᱟᱜ? ᱵᱟᱢ ᱧᱮᱞ ᱧᱟᱢ? ᱦᱟᱞᱟᱝᱟ ᱱᱚᱣᱟ ᱨᱮ᱾ ᱱᱚᱜᱼᱚ ᱱᱚᱣᱟ ᱨᱮ ᱦᱟᱞᱟᱝ ᱯᱮᱨᱮᱡ ᱢᱮ᱾ ᱱᱚᱣᱟ ᱨᱮ? ᱦᱳᱭ᱾ ᱵᱟᱠᱷᱟᱱ ᱟᱨᱦᱚᱸᱢ ᱞᱟᱹᱭᱟ, "ᱱᱚᱣᱟ ᱢᱟᱛᱠᱚᱢ ᱢᱟᱧ ᱦᱟᱞᱟᱝ, ᱚᱠᱟᱨᱮ ᱟᱫᱚᱧ ᱯᱩᱸᱡᱤᱭᱟ?" ᱚᱱᱠᱟ ᱦᱩᱰᱤᱧ ᱧᱚᱜᱟᱜ ᱵᱟᱹᱱᱩᱜᱼᱟ, ᱦᱚᱯᱚᱱ? ᱦᱩᱰᱤᱧ ᱧᱚᱜᱟᱜ? ᱦᱩᱰᱤᱧ ᱧᱚᱜᱟᱜ᱾ ᱱᱚᱣᱟ ᱢᱟᱛᱠᱚᱢ ᱫᱚ ᱚᱱᱟ ᱪᱮᱫ ᱦᱩᱰᱤᱧ ᱧᱚᱜᱟᱜ ᱨᱮᱫᱚ ᱥᱟᱦᱚᱵ ᱪᱟᱵᱟᱜᱼᱟ? ᱵᱟᱹᱴᱤ ᱞᱮᱠᱟᱱᱟᱜ᱾ ᱵᱟᱹᱴᱤ ᱞᱮᱠᱟᱱᱟᱜ? ᱱᱚᱣᱟ ᱠᱷᱚᱱ, ᱮ ᱜᱚ, ᱟᱨᱦᱚᱸ ᱱᱚᱣᱟ ᱠᱷᱚᱱ ᱞᱟᱹᱴᱩᱣᱟᱜ ᱵᱟᱢ ᱟᱹᱜᱩ ᱞᱮᱜᱼᱟ? ᱱᱤᱭᱟᱹ ᱢᱮᱱᱛᱮᱢ ᱧᱟᱢ ᱠᱮᱜᱼᱟ ᱟᱢ ᱦᱚᱸ? ᱦᱳᱭ, ᱟᱫᱢᱟ ᱫᱟᱨᱮ ᱱᱚᱣᱟ ᱜᱮ ᱧᱟᱢ ᱟᱠᱟᱫ ᱯᱟᱨᱟ᱾ ᱚ ᱦᱚ᱾ ᱴᱷᱤᱠ ᱜᱮᱭᱟ᱾ ᱚᱱᱟ ᱦᱚᱸ ᱱᱟᱯᱟᱭ ᱟᱠᱟᱱᱟ᱾ ᱱᱚᱣᱟ ᱫᱚ ᱤᱧᱟᱹᱜ ᱥᱟᱹᱥᱛᱤ ᱥᱮ ᱪᱮᱫ? ᱥᱟᱹᱥᱛᱤ, ᱛᱮᱦᱮᱧ ᱠᱷᱚᱱᱟᱜ ᱫᱤᱱ ᱱᱚᱰᱮ ᱦᱟᱞᱟᱝ ᱦᱩᱭ ᱟᱢᱟ᱾ ᱫᱤᱱ᱾ ᱟᱸᱡᱚᱢ ᱢᱮ᱾ ᱫᱤᱱ᱾ ᱡᱟᱶᱟᱭ ᱜᱚᱝᱠᱮ ᱞᱮᱠᱟ ᱟᱞᱮ ᱚᱲᱟᱜ ᱨᱮ ᱜᱷᱟᱹᱫᱽᱫᱤ ᱡᱟᱶᱟᱭ ᱞᱮᱠᱟᱢ ᱛᱟᱦᱮᱱᱟ᱾ ᱛᱟᱦᱮᱱ ᱢᱮ ᱵᱚᱨᱚᱝ᱾ ᱤᱨᱤᱞᱤᱧ ᱠᱩᱲᱤ ᱦᱚᱸᱢ ᱫᱚᱦᱚᱭᱮᱭᱟ, ᱟᱞᱮ ᱚᱲᱟᱜ ᱨᱮᱜᱮᱢ ᱛᱟᱦᱮᱱᱟ, ᱫᱤᱱ ᱪᱟᱠᱚᱨ ᱞᱮᱠᱟ ᱱᱚᱣᱟ ᱢᱟᱛᱠᱚᱢᱮᱢ ᱦᱟᱞᱟᱝᱟ᱾ ᱵᱩᱡᱷᱟᱹᱣ ᱠᱮᱜᱼᱟᱢ? ᱱᱟᱛᱮ ᱫᱚ ᱡᱟᱶᱟᱭ ᱯᱮ ᱢᱤᱛᱟᱹᱧ ᱠᱟᱱᱟ, ᱱᱟᱛᱮ ᱫᱚ ᱪᱟᱠᱚᱨ ᱦᱚᱸ ᱯᱮ ᱢᱤᱛᱟᱹᱧ ᱠᱟᱱᱟ᱾ ᱛᱟᱦᱮᱱᱟᱢ ᱡᱟᱶᱟᱭ ᱜᱚᱢᱠᱮ ᱞᱮᱠᱟ ᱟᱨ ᱠᱟᱹᱢᱤᱭᱟᱢ ᱪᱟᱠᱚᱨ ᱞᱮᱠᱟ᱾ ᱪᱮᱫ? ᱠᱟᱹᱢᱤ ᱫᱚ ᱪᱟᱠᱚᱨ ᱞᱮᱠᱟ᱾ ᱠᱟᱹᱢᱤ ᱫᱚ ᱪᱟᱠᱚᱨ ᱞᱮᱠᱟ᱾ ᱢᱩᱪᱟᱹᱫ ᱨᱮ ᱦᱟᱸᱜ ᱚᱱᱟ ᱢᱟᱹᱱᱢᱤ ᱜᱩᱨᱤᱡ ᱠᱚᱯᱮ ᱥᱟᱯᱷᱟ ᱦᱚᱪᱚᱭᱤᱧᱟ᱾ ᱱᱤᱦᱟᱹᱛᱤ, ᱥᱮ ᱪᱮᱫ ᱮᱢ ᱞᱟᱹᱭᱟ? ᱦᱮᱸ᱾ ᱚᱱᱟ ᱦᱚᱸ᱾ ᱚᱱᱟ ᱦᱚᱸ ᱥᱟᱯᱷᱟ ᱦᱩᱭᱩᱜᱼᱟ᱾ ᱚᱱᱟ ᱦᱚᱸ ᱪᱟᱠᱚᱨᱟᱜ ᱠᱟᱹᱢᱤ᱾ ᱩᱣᱮ ᱛᱚ ᱟᱹᱞᱤᱧ ᱵᱟᱨ ᱦᱚᱲᱟᱜ ᱵᱟᱝᱟ ᱱᱟᱦᱟᱜ, ᱢᱤᱥᱤᱨᱟᱧᱟᱜ ᱦᱟᱸᱜ ᱜᱩᱨᱤᱡ ᱫᱚ ᱱᱟᱦᱟᱜ ᱦᱟᱞᱟᱝ ᱦᱩᱭᱩᱜ ᱜᱮᱭᱟ᱾ ᱦᱟᱞᱟᱝ ᱦᱩᱭᱩᱜ ᱜᱮᱭᱟ ᱵᱟᱝ? ᱦᱮᱸ᱾ ᱱᱚᱝᱠᱟ, ᱱᱚᱝᱠᱟ ᱟᱸᱡᱽᱞᱮ ᱠᱟᱛᱮᱧ ᱤᱫᱤ ᱛᱤᱧ ᱜᱤᱰᱤ ᱦᱚᱴᱚ ᱠᱟᱜᱼᱟ᱾ ᱟᱸᱡᱽᱞᱮ ᱠᱟᱛᱮᱢ ᱤᱫᱤᱭᱟ ᱥᱮ ᱱᱟᱦᱟᱜ, ᱩᱱᱤ ᱡᱚᱠᱷᱚᱱ ᱱᱟᱦᱟᱜ ᱮ ᱩᱱ ᱡᱚᱠᱷᱚᱱ ᱤᱧ ᱟᱛᱟᱝ ᱠᱟᱜᱼᱟ᱾ ᱦᱮᱸ, ᱩᱱ ᱡᱚᱠᱷᱚᱱ ᱮᱢ ᱟᱛᱟᱝᱟ᱾ ᱳ ᱱᱳ! ᱚᱱᱠᱟ ᱦᱚᱸ ᱦᱩᱭᱩᱜᱼᱟ ᱥᱮ ᱜᱚ, ᱪᱮᱫ ᱮᱢ ᱞᱟᱹᱭᱟ? ᱦᱮᱸ᱾ ᱩᱱ ᱢᱟᱨᱟᱝ ᱤᱱᱟᱹᱜ ᱜᱮ ᱨᱚᱲᱟ, ᱵᱩᱡᱷᱟᱹᱣᱟᱭ ᱢᱮ ᱟᱢ ᱦᱟᱞᱟᱝ᱾ ᱩᱱ ᱢᱟᱨᱟᱝ ᱥᱟᱹᱥᱛᱤ᱾ ᱩᱱ ᱢᱟᱨᱟᱝ ᱥᱟᱹᱥᱛᱤ, ᱱᱚᱣᱟ ᱫᱚ ᱦᱚᱯᱚᱱ ᱜᱮ, ᱟᱨᱦᱚᱸ ᱢᱟᱨᱟᱝᱟᱜ ᱢᱟ ᱢᱮᱱᱟᱜ ᱜᱮᱭᱟ ᱚᱱᱟ ᱫᱚ᱾ ᱚᱱᱟ ᱚᱲᱟᱜ ᱨᱮᱞᱤᱧ ᱵᱟᱭ ᱦᱚᱴᱚ ᱟᱠᱟᱜᱼᱟ᱾ ᱦᱳᱭ ᱛᱚᱵᱮᱧ ᱦᱟᱞᱟᱝ ᱢᱮ, ᱦᱟᱞᱟᱝ ᱢᱮ, ᱦᱟᱞᱟᱝ ᱢᱮ, ᱪᱚᱞᱚ ᱦᱟᱞᱟᱝ ᱢᱮ᱾ ᱵᱟᱢ ᱦᱟᱞᱟᱝ ᱠᱷᱟᱱ ᱫᱚ ᱱᱟᱦᱟᱜ No, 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 no. No, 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 no. ᱮ ᱜᱚ, ᱟᱹᱰᱤ ᱡᱳᱨᱤᱧ ᱞᱟᱸᱜᱟᱭᱮᱱ ᱫᱚ᱾ ᱮ ᱜᱚ, ᱤᱧ ᱫᱚ ᱟᱫᱚ ᱵᱟᱹᱧ ᱫᱟᱹᱲ ᱫᱟᱲᱮᱭᱟᱜᱼᱟ᱾ ᱟᱫᱚ ᱵᱟᱹᱧ ᱫᱟᱹᱲ ᱫᱟᱲᱮᱭᱟᱜᱼᱟ ᱤᱧ ᱫᱚ᱾ ᱵᱟᱯᱟ, ᱟᱹᱰᱤ ᱛᱮᱨᱟ, ᱟᱹᱰᱤ ᱛᱮᱨᱟ ᱩᱴᱷᱟᱹᱣ ᱮᱱᱟ, ᱧᱮᱞᱮ ᱢᱮ᱾ ᱟᱹᱰᱤ ᱡᱷᱟᱹᱞᱮ ᱫᱟᱹᱲ ᱠᱮᱜᱼᱟ᱾ ᱴᱷᱤᱠ ᱜᱮᱭᱟ ᱵᱟᱹᱵᱩᱨᱟ, ᱛᱮᱦᱮᱧ ᱜᱮᱥᱮᱢ ᱫᱟᱹᱲ ᱯᱩᱪᱩᱡ ᱟᱠᱟᱱᱟ᱾ ᱟᱫᱚ ᱪᱮᱫ ᱵᱟᱢ ᱧᱟᱢᱚᱜ ᱛᱮ? ᱮ ᱜᱚ, ᱫᱷᱤᱱᱟᱹᱝ ᱱᱤᱛᱚᱜ ᱜᱮᱥᱮ ᱱᱟᱦᱟᱜ ᱪᱟᱞᱟᱣ ᱮᱱᱟ, ᱫᱷᱤᱱᱟᱹᱝ ᱟᱹᱭᱩᱵ ᱫᱚ ᱟᱠᱚ ᱚᱲᱟᱜ ᱫᱚ ᱵᱟᱭ ᱪᱟᱞᱟᱜ ᱛᱮ ᱱᱟᱦᱟᱜ? ᱦᱮᱸ? ᱪᱟᱞᱟᱜ ᱜᱮᱭᱟᱭ, ᱚᱸᱰᱮ ᱥᱟᱵ ᱦᱩᱭᱩᱜᱼᱟ ᱩᱱᱤ ᱥᱚᱲᱟ ᱫᱚ᱾ ᱩᱱᱤ ᱵᱚ ᱥᱟᱵᱮ ᱛᱮ, ᱚᱱᱟ ᱢᱟᱛᱠᱚᱢ ᱫᱟᱨᱮ ᱨᱮᱜᱮ ᱵᱟᱨᱟᱦᱤ ᱛᱮᱵᱚ ᱪᱟᱹᱰᱤᱭᱟᱹᱭᱟ᱾ ᱵᱟᱨᱟᱦᱤ ᱛᱮᱵᱚ ᱪᱟᱹᱰᱤᱭᱟᱹᱭᱟ, ᱟᱨ ᱵᱟᱝᱠᱷᱟᱱ ᱤᱧ ᱥᱟᱭᱠᱮᱞ ᱞᱟᱜᱟ ᱜᱤᱧ ᱵᱚᱸᱫᱟ᱾ ᱪᱮᱫᱟᱜ ᱵᱟᱲᱟᱭᱟᱢ? ᱥᱟᱭᱠᱮᱞ ᱨᱮᱱᱟᱜ ᱪᱮᱱ ᱤᱧ ᱚᱨ ᱚᱪᱚᱜᱟ, ᱚᱱᱟ ᱪᱮᱱ ᱛᱮᱵᱚ ᱱᱩᱭ ᱫᱚᱵᱚ ᱡᱷᱟᱹᱞᱤᱭᱮᱭᱟ᱾ ᱪᱮᱱ ᱛᱮ ᱱᱚᱝᱠᱟ ᱡᱷᱟᱹᱞᱤ ᱠᱟᱛᱮᱱ ᱵᱚ ᱯᱟᱹᱥᱤᱭᱮᱭᱟ, ᱚᱸᱰᱮ ᱠᱷᱚᱱ ᱚᱪᱚᱜ ᱜᱮ ᱵᱟᱭ ᱚᱪᱚᱜ ᱫᱟᱲᱮᱭᱟᱜᱼᱟ᱾ ᱵᱟᱨᱟᱦᱤ ᱠᱚᱫᱚ ᱩᱱᱤ ᱜᱮᱨ ᱛᱚᱯᱟᱜ ᱮᱢᱟᱱᱟᱭ, ᱟᱨ ᱚᱱᱟ ᱪᱮᱱ ᱫᱚ ᱵᱟᱭ ᱚᱪᱚᱜ ᱫᱟᱲᱮᱭᱟᱜᱼᱟ᱾ ᱚᱱᱟ ᱪᱮᱱ ᱛᱮ ᱚᱱᱟ ᱢᱟᱛᱠᱚᱢ ᱫᱟᱨᱮ ᱵᱚ ᱪᱟᱹᱰᱤᱭᱟᱹᱣᱮᱭᱟ, ᱟᱨ ᱪᱟᱹᱰᱤᱭᱟᱹᱣ ᱠᱟᱛᱮᱱ ᱢᱟᱛᱠᱚᱢ ᱵᱚ ᱦᱟᱞᱟᱝ ᱦᱚᱪᱚᱭᱟ᱾ ᱥᱚᱲᱟ ᱚᱠᱟ ᱞᱮᱠᱟ ᱢᱚᱱᱮ ᱟᱠᱟᱫ ᱞᱮᱭᱟ᱾ ᱡᱚᱠᱷᱚᱱ ᱵᱟᱹᱵᱩᱨᱟᱭ, ᱚᱱᱟ ᱥᱮᱛᱟᱜ ᱠᱷᱚᱱ ᱟᱹᱭᱩᱵ ᱫᱷᱟᱹᱨᱤᱡ ᱢᱟᱛᱠᱚᱢ ᱫᱟᱨᱮ ᱨᱮ ᱪᱟᱹᱰᱤᱭᱟᱹᱣ ᱠᱟᱛᱮ ᱡᱩᱫᱤ ᱢᱟᱛᱠᱚᱢ ᱵᱟᱞᱮ ᱦᱟᱞᱟᱝ ᱦᱚᱪᱚ ᱟᱠᱟᱫ ᱢᱮᱭᱟ, ᱴᱷᱤᱠᱟᱹ ᱞᱮᱭᱟ ᱢᱟᱛᱠᱚᱢ ᱦᱟᱞᱟᱝ ᱠᱩᱲᱤ ᱫᱩᱞᱟᱹᱲ ᱞᱮᱠᱷᱟᱱ ᱚᱠᱟ ᱞᱮᱠᱟ ᱵᱩᱡᱷᱟᱹᱜᱼᱟ᱾